ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱮᱠᱫᱚᱢ ᱵᱮᱨᱮᱫ ᱛᱚᱨᱟ ᱠᱷᱚᱱᱟᱜ ᱛᱮᱦᱮᱧ ᱫᱚ ᱵᱷᱤᱰᱤᱭᱳᱧ ᱠᱚᱨᱟᱣ ᱮᱫᱟ᱾ ᱮᱠᱫᱚᱢ ᱵᱮᱨᱮᱫ ᱛᱚᱨᱟ, ᱱᱮᱜᱼᱮ ᱵᱤᱪᱷᱱᱟᱹ ᱠᱷᱚᱱ ᱞᱤᱧ ᱵᱮᱨᱮᱫ ᱠᱟᱱᱟ᱾ ᱟᱨ ᱵᱟᱵᱟ ᱯᱮ ᱧᱮᱞᱮ ᱠᱟᱱᱟ, ᱢᱟᱱᱮ ᱯᱷᱟᱸᱠᱟ ᱪᱟᱞᱟᱜ ᱞᱟᱹᱜᱤᱫ ᱦᱚᱨᱚᱵᱚᱨᱚᱜ ᱠᱟᱱᱟ᱾ ᱛᱤᱨᱮ ᱟᱬᱜᱚᱱᱟᱭ ᱛᱤᱨᱮ ᱵᱟᱝ᱾ ᱟᱫᱚ ᱵᱤᱪᱷᱱᱟᱹ ᱨᱮ ᱢᱚᱴᱮ ᱛᱟᱦᱮᱸ ᱵᱟᱝ ᱥᱟᱱᱟᱭᱮ ᱠᱟᱱᱟ᱾ ᱟᱹᱰᱤ ᱜᱷᱟᱹᱲᱤᱡ ᱮ ᱠᱷᱮᱞ ᱠᱮᱫᱟ᱾ ᱯᱟᱹᱭᱞᱟᱹ ᱵᱟᱵᱟ ᱵᱮᱨᱮᱫ ᱛᱚᱨᱟᱭ ᱠᱷᱮᱞᱟ, ᱠᱷᱮᱞ ᱞᱟᱸᱜᱟᱜ ᱟᱭ, ᱛᱟᱨᱯᱚᱨᱮ ᱟᱫᱚ ᱯᱷᱟᱸᱠᱟ ᱥᱮᱫ ᱪᱟᱞᱟᱣ ᱞᱟᱹᱜᱤᱫ ᱦᱚᱨᱚᱵᱚᱨᱚᱜ ᱟᱭ᱾ ᱚᱠᱚᱭ ᱤᱫᱤᱧᱟᱭ ᱚᱠᱚᱭ ᱵᱟᱝ᱾ ᱧᱮᱞᱮ ᱯᱮ ᱪᱮᱫ ᱞᱮᱠᱟᱜ ᱠᱟᱱᱟ ᱯᱷᱟᱸᱠᱟ ᱥᱮᱫ ᱪᱟᱞᱟᱜ ᱞᱟᱹᱜᱤᱫ᱾ ᱟᱨ ᱫᱚᱢᱮ ᱠᱩᱥᱤᱭᱟᱜᱼᱟᱭ ᱚᱱᱟ ᱨᱮ ᱜᱤᱛᱤᱡ ᱟᱨᱠᱤ, ᱢᱟᱱᱮ ᱵᱚᱦᱚᱜ ᱫᱚᱦᱚ᱾ ᱟᱹᱰᱤ ᱪᱷᱟᱴ ᱡᱟᱹᱱᱤᱡ ᱞᱟᱹᱵᱤᱫ ᱞᱟᱹᱵᱤᱫ ᱮ ᱵᱩᱡᱟ᱾ ᱟᱨ ᱦᱟᱹᱱᱤ ᱟᱨᱥᱤ ᱨᱮ ᱦᱟᱱᱛᱮ ᱧᱮᱞᱚᱜ ᱠᱟᱱᱟᱭ ᱵᱟᱵᱟ᱾ ᱩᱱᱤ ᱱᱮᱛᱟᱨ ᱫᱚᱭ ᱵᱩᱡᱽ ᱠᱟᱫᱟ ᱡᱮ ᱚᱱᱟ ᱫᱚ ᱟᱨᱥᱤ ᱠᱟᱱᱟ᱾ ᱟᱨᱥᱤ ᱠᱟᱱᱟ ᱥᱮ ᱵᱩᱡᱽ ᱠᱟᱫᱟᱭ ᱥᱮ ᱵᱟᱭ ᱵᱩᱡᱽ ᱠᱟᱫᱟ, ᱚᱱᱟ ᱫᱚ ᱵᱟᱝ, ᱢᱟᱱᱮ ᱵᱩᱡᱽ ᱠᱟᱫᱟᱭ ᱡᱮ ᱚᱸᱰᱮ ᱫᱤᱥᱟᱹᱜᱼᱟ, ᱢᱟᱱᱮ ᱟᱡ ᱦᱚᱸ ᱟᱨ ᱢᱤᱫᱴᱮᱱᱮ ᱫᱤᱥᱟᱹᱜᱼᱟ᱾ ᱟᱨ ᱱᱚᱛᱮ ᱱᱚᱜᱼᱚᱭ ᱟᱫᱚ ᱠᱟᱹᱢᱤ ᱠᱚ ᱦᱩᱭᱩᱜ ᱠᱟᱱᱟ, ᱟᱨᱟᱢᱵᱚ ᱠᱟᱱᱟ ᱠᱟᱹᱢᱤ᱾ ᱠᱚᱪᱞᱟ ᱠᱩᱪᱞᱤ ᱦᱩᱭᱩᱜ ᱠᱟᱱᱟ ᱱᱚᱜᱼᱚᱭ, ᱢᱟᱱᱮ ᱠᱚᱪᱞᱟ ᱠᱩᱪᱞᱤ ᱠᱟᱛᱮ ᱱᱚᱜᱼᱚᱭ ᱤᱧ ᱛᱟᱥᱮᱭᱮᱫᱟ᱾ ᱢᱟᱱᱮ ᱰᱮᱞᱤᱠᱟᱨ ᱨᱩᱴᱤᱱ, ᱵᱟᱵᱟᱣᱟᱜ ᱡᱟᱢᱟ ᱠᱚ ᱮᱠᱫᱚᱢ ᱢᱤᱫ ᱜᱟᱫᱟᱭ ᱱᱚᱝᱨᱟ ᱠᱟᱜᱼᱟ, ᱠᱷᱮᱞᱟᱭ ᱟᱡᱷᱩᱲᱟᱹ᱾ ᱡᱩᱫᱤ ᱵᱟᱹᱞᱤ ᱨᱮᱢ ᱟᱲᱟᱜ ᱠᱟᱭᱟ ᱵᱟᱝ, ᱫᱚᱢᱮ ᱠᱷᱮᱞᱟᱭ ᱮᱠᱫᱚᱢ᱾ ᱡᱟᱹᱱᱤᱡ ᱯᱮᱭᱟ ᱯᱩᱱᱭᱟ ᱡᱟᱢᱟ ᱦᱚᱸᱭ ᱱᱚᱥᱴᱚ, ᱱᱚᱥᱴᱚ ᱫᱚ ᱪᱮᱫ, ᱫᱷᱩᱲᱤ ᱜᱚᱫ ᱠᱟᱜᱼᱟᱭ᱾ ᱟᱨ ᱥᱟᱨᱟᱫᱤᱱ ᱯᱮᱪᱷᱟᱯᱟᱭ, ᱚᱱᱟ ᱦᱚᱸ ᱞᱚᱦᱚᱫ ᱪᱟᱵᱟᱭᱟᱭ᱾ ᱯᱮᱱ ᱠᱚ 3-14 ᱵᱟᱨᱮᱢ ᱯᱟᱞᱴᱟᱣ ᱮᱭᱟ᱾ ᱟᱨ ᱱᱚᱣᱟ ᱫᱚ ᱦᱚᱪᱪᱷᱮ ᱤᱭᱟᱹ ᱠᱟᱱ ᱛᱟᱭᱟ ᱟᱨᱠᱤ, ᱵᱤᱪᱷᱱᱟᱹ ᱪᱮᱛᱟᱱ ᱨᱤᱧ ᱟᱴᱮᱫ ᱟᱭᱟ, ᱢᱟᱱᱮ ᱪᱤᱠᱪᱤᱠᱤ ᱠᱟᱱᱟ᱾ ᱵᱤᱪᱷᱱᱟᱹ ᱪᱮᱛᱟᱱ ᱨᱤᱧ ᱟᱴᱮᱫ ᱟᱭᱟ, ᱫᱤᱭᱮ ᱱᱚᱣᱟ ᱪᱮᱛᱟᱱ ᱨᱮ ᱟᱨᱦᱚᱸ ᱠᱟᱱᱛᱷᱟᱧ ᱟᱴᱮᱫ ᱟᱭᱟ᱾ ᱠᱟᱱᱛᱷᱟ ᱜᱮ ᱥᱩᱫᱷᱩ ᱞᱚᱦᱚᱫᱚᱜᱼᱟ, ᱮᱸᱰᱮᱠᱷᱟᱱ ᱵᱤᱪᱷᱱᱟᱹ ᱫᱚ ᱵᱟᱝ ᱞᱚᱦᱚᱫᱚᱜᱼᱟ᱾ ᱳᱭ ᱡᱚᱱᱱᱚ ᱦᱚᱸᱜᱼᱚ ᱱᱚᱣᱟ ᱫᱚᱧ ᱟᱴᱮᱫ ᱟᱭᱟ᱾ ᱢᱟᱱᱮ ᱥᱩᱫᱷᱩ ᱮᱠᱮᱱ ᱠᱟᱱᱛᱷᱟ ᱪᱮᱛᱟᱱ ᱨᱮᱫᱚ ᱦᱚᱪᱪᱷᱮ ᱜᱚᱴᱟ ᱵᱤᱪᱷᱱᱟᱹ ᱞᱚᱦᱚᱫᱚᱜᱼᱟ, ᱜᱚᱴᱟ ᱞᱟᱛᱟᱨ ᱥᱮᱫ ᱛᱟᱵ ᱪᱟᱞᱟᱜᱼᱟ᱾ ᱳᱭ ᱡᱚᱱᱱᱚ ᱚᱱᱟ ᱵᱤᱪᱷᱱᱟᱹ ᱪᱮᱛᱟᱱ ᱨᱮ ᱱᱚᱣᱟ ᱪᱤᱠᱪᱤᱠᱤᱧ ᱟᱴᱮᱫᱟ, ᱫᱤᱭᱮ ᱚᱱᱟ ᱪᱮᱛᱟᱱ ᱨᱮ ᱠᱟᱱᱛᱷᱟ, ᱱᱚᱜᱼᱚᱭ ᱟᱭᱟᱜ ᱯᱮᱭᱟ ᱯᱩᱱᱭᱟ ᱠᱟᱹᱴᱤᱡ ᱠᱟᱹᱴᱤᱡ ᱠᱟᱱᱛᱷᱟᱧ ᱟᱴᱮᱫ ᱟᱭᱟ᱾ ᱟᱨ ᱛᱮᱦᱮᱧ ᱫᱚ ᱵᱮᱰᱥᱤᱴ ᱞᱤᱧ ᱠᱚᱪᱞᱟᱣ ᱟᱠᱟᱫ ᱛᱟᱹᱞᱤᱧᱟ, ᱟᱹᱰᱤ ᱫᱤᱱ ᱵᱟᱹᱧ ᱠᱚᱪᱞᱟᱣ ᱟᱠᱟᱫ ᱛᱟᱦᱮᱸᱫ, ᱚᱱᱟᱜᱮ ᱚᱠᱟᱨᱤᱧ ᱛᱟᱥᱮᱭᱟ ᱵᱟᱹᱧ ᱵᱩᱡᱽ ᱫᱟᱲᱮᱭᱟᱜ ᱠᱟᱱᱟ᱾ ᱟᱨ ᱱᱚᱛᱮ ᱨᱮ ᱵᱟᱵᱟ ᱛᱟᱹᱞᱤᱧ ᱫᱟᱠᱟ ᱠᱚ ᱡᱚᱢ ᱠᱟᱛᱮ ᱠᱟᱹᱴᱤᱡ ᱤᱧ ᱜᱤᱛᱤᱡ ᱞᱮᱱᱟ, ᱤᱧ ᱦᱚᱸ ᱵᱟᱵᱟ ᱥᱟᱞᱟᱜ, ᱵᱟᱵᱟ ᱫᱚᱭ ᱡᱟᱹᱯᱤᱫ ᱠᱟᱫᱟ᱾ ᱫᱤᱭᱮ ᱠᱟᱹᱴᱤᱡ ᱞᱟᱸᱜᱟ ᱞᱟᱸᱜᱟ ᱜᱤᱧ ᱵᱩᱡᱽ ᱠᱮᱫᱟ, ᱳᱭ ᱡᱚᱱᱱᱚᱧ ᱜᱤᱛᱤᱡ ᱮᱱᱟ᱾ ᱥᱮᱛᱟᱜ ᱠᱷᱚᱱ ᱫᱟᱹᱲ ᱵᱟᱲᱟ, ᱫᱟᱹᱲ ᱵᱟᱲᱟ, ᱳᱭ ᱡᱚᱱᱱᱚ ᱤᱧ ᱦᱚᱸ ᱵᱟᱵᱟ ᱥᱟᱶ ᱤᱧ ᱜᱤᱛᱤᱡ ᱞᱮᱱᱟ᱾ ᱟᱨ ᱵᱟᱵᱟ ᱰᱟᱭᱱᱮᱥᱚᱨ ᱛᱮ ᱧᱮᱞ ᱠᱟᱱ ᱛᱟᱭᱟ ᱪᱮᱫ ᱞᱮᱠᱟ ᱠᱟᱱ ᱛᱟᱭᱟ, ᱟᱨ ᱚᱸᱰᱮ ᱢᱤᱫᱴᱮᱡ ᱤᱭᱟᱹ ᱛᱟᱦᱮᱸ ᱠᱟᱱ ᱛᱟᱭᱟ, ᱪᱟᱠᱟ ᱞᱮᱠᱟ, ᱢᱟᱱᱮ ᱜᱳᱞ ᱜᱳᱞ ᱟᱨᱠᱤ, ᱚᱱᱟ ᱵᱷᱤᱛᱨᱤ ᱨᱮ ᱡᱷᱩᱢᱩᱨ ᱛᱟᱦᱮᱸ ᱠᱟᱱᱟ, ᱥᱟᱰᱮ ᱛᱟᱦᱮᱸᱜ, ᱩᱱᱤ ᱨᱟᱹᱯᱩᱫ ᱟᱠᱟᱱᱟᱭ᱾ ᱟᱨ ᱡᱷᱩᱲᱟᱹᱭ ᱴᱷᱮᱞᱟᱣᱮᱭᱟ, ᱜᱤᱰᱤ ᱠᱟᱭᱟᱭ᱾ ᱢᱟᱱᱮ ᱜᱤᱫᱽᱨᱟᱹ ᱦᱚᱲᱟᱜ ᱫᱚ ᱠᱳᱱᱳ ᱥᱟᱢᱴᱟᱣ ᱥᱟᱺᱦᱤᱡ ᱫᱚ ᱪᱮᱫ ᱦᱚᱸᱛᱚ ᱵᱟᱝ ᱦᱩᱭᱩᱜᱼᱟ᱾ ᱟᱨ ᱱᱚᱛᱮ ᱨᱮᱫᱚ ᱦᱚᱪᱪᱷᱮ ᱚᱱᱟ ᱫᱳᱞᱱᱟ ᱵᱟᱵᱟᱣᱟᱜ, ᱚᱱᱟ ᱫᱚ ᱟᱫᱚᱧ ᱵᱟᱜᱟᱣ ᱠᱟᱜ ᱞᱟᱹᱜᱤᱫ, ᱟᱹᱰᱤ ᱫᱤᱱ ᱦᱩᱭᱱᱟ ᱯᱷᱟᱸᱠᱟ ᱨᱮ ᱢᱮᱱᱟᱜᱼᱟ᱾ ᱟᱨ ᱵᱟᱭ ᱛᱟᱦᱮᱱᱟ ᱫᱮᱡ ᱠᱟᱭ ᱨᱮᱦᱚᱸ, ᱱᱮᱛᱟᱨ ᱫᱚ ᱠᱟᱹᱴᱤᱡ ᱦᱚᱸ ᱵᱟᱭ ᱛᱟᱦᱮᱱᱟ, ᱚᱱᱟ ᱨᱮᱢ ᱫᱮᱡ ᱠᱟᱭ ᱨᱮᱦᱚᱸ ᱟᱡ ᱦᱚᱸᱭ ᱛᱤᱸᱜᱩᱱᱟ᱾ ᱛᱟᱦᱚᱞᱮ ᱟᱫᱚᱧ ᱞᱟᱹᱭᱫᱟ ᱵᱟᱜᱟᱣ ᱠᱟᱜ ᱜᱤᱧ, ᱡᱟᱦᱟᱸ ᱛᱤᱥ ᱟᱨᱦᱚᱸ ᱡᱩᱫᱤ ᱵᱮᱵᱚᱦᱟᱨᱚᱜ ᱠᱷᱟᱱ᱾ ᱱᱚᱜᱼᱚᱭ ᱵᱟᱵᱟ ᱦᱚᱸᱭ ᱧᱮᱞᱮᱫ ᱛᱟᱦᱮᱸᱫ ᱡᱟᱹᱱᱤᱡ, ᱞᱟᱹᱭᱫᱟ ᱵᱟᱜᱟᱣᱮᱫ ᱛᱤᱧᱟᱹ ᱠᱚ ᱪᱚ ᱪᱮᱫ ᱪᱚ, ᱟᱡ ᱜᱮ ᱵᱟᱲᱟᱭ ᱛᱟᱭ, ᱥᱟᱵᱟᱜ ᱠᱟᱱᱟᱭ᱾ ᱠᱤᱱᱛᱩ ᱵᱟᱜᱟᱣ ᱠᱟᱛᱮ ᱫᱚᱦᱚ ᱠᱟᱜ ᱦᱩᱭᱩᱜᱼᱟ ᱵᱮᱥ ᱴᱷᱤᱠ᱾ ᱟᱨ ᱡᱤᱱᱤᱥ ᱵᱟᱜᱟᱣ ᱠᱟᱛᱮ ᱫᱚᱦᱚ ᱞᱮᱠᱷᱟᱱ ᱟᱹᱰᱤ ᱫᱤᱱ ᱜᱮ ᱛᱟᱦᱮᱱᱟ, ᱟᱨ ᱫᱚᱦᱚ ᱫᱟᱲᱮᱭᱟᱜ ᱠᱷᱟᱱ ᱜᱮᱢ᱾ ᱟᱨ ᱱᱚᱣᱟ ᱠᱚᱫᱚ ᱤᱭᱟᱹ ᱡᱤᱱᱤᱥ ᱠᱟᱱᱟ ᱛᱚ, ᱛᱟᱦᱮᱸ ᱫᱚ ᱛᱟᱦᱮᱱᱟ, ᱠᱤᱱᱛᱩ ᱟᱞᱮ ᱴᱷᱮᱱ ᱡᱟ ᱜᱩᱰᱩ, ᱢᱟᱱᱮ ᱫᱩᱣᱟᱹᱨ ᱠᱚ ᱵᱟᱹᱱᱩᱜ ᱛᱟᱞᱮᱭᱟ ᱥᱮ, ᱳᱭ ᱡᱚᱱᱱᱚ ᱜᱩᱰᱩ ᱵᱮᱥᱤ ᱠᱚ ᱵᱚᱞᱚ ᱟᱞᱮᱭᱟ᱾ ᱟᱨ ᱦᱟᱥᱟ ᱚᱲᱟᱜ ᱫᱷᱟᱨᱮ ᱫᱚ ᱫᱚᱢᱮ ᱜᱩᱰᱩ, ᱪᱮᱫ ᱦᱚᱸ ᱚᱦᱚᱢ ᱫᱚᱦᱚ ᱠᱮᱭᱟ᱾ ᱛᱟᱹᱣ ᱱᱚᱣᱟ ᱫᱷᱟᱨᱮ ᱫᱚ ᱥᱟᱱᱛᱤ ᱜᱮ, ᱢᱟᱱᱮ ᱛᱟᱦᱮᱱ ᱠᱟᱱᱟᱞᱮ ᱛᱚ ᱱᱚᱣᱟ ᱫᱷᱟᱨᱮ, ᱳᱭ ᱡᱚᱱᱱᱚ ᱵᱮᱥᱤ ᱵᱟᱠᱚ ᱦᱤᱡᱩᱜ ᱠᱟᱱᱟ ᱜᱩᱰᱩ᱾ ᱟᱨ ᱦᱟᱱᱟ ᱫᱷᱟᱨᱮ ᱫᱚ ᱵᱟᱞᱮ ᱛᱟᱦᱮᱱ ᱠᱟᱱᱟ, ᱳᱭ ᱡᱚᱱᱱᱚ ᱫᱚᱢᱮ ᱜᱩᱰᱩ ᱠᱚ ᱦᱤᱡᱩᱜᱼᱟ᱾ ᱛᱟᱦᱮᱸ ᱞᱮᱱᱠᱷᱟᱱ ᱫᱚ ᱵᱟᱠᱚ ᱦᱤᱡᱩᱜᱼᱟ, ᱢᱟᱱᱮ ᱨᱩᱢ ᱠᱚᱨᱮ ᱫᱚ, ᱠᱤᱱᱛᱩ ᱵᱟᱨᱮᱱᱫᱟ ᱠᱚᱨᱮ ᱫᱚ ᱫᱚᱢᱮ᱾ ᱜᱚᱴᱟ ᱵᱟᱨᱮᱱᱫᱟ, ᱦᱟᱸᱰᱮ ᱱᱟᱸᱰᱮ, ᱜᱚᱴᱟ ᱨᱟᱪᱟ ᱦᱚᱸᱢ ᱧᱟᱢ ᱠᱚᱣᱟ ᱡᱩᱫᱤ ᱧᱤᱫᱟᱹ ᱵᱮᱲᱟᱢ, ᱢᱟᱱᱮ ᱵᱮᱨᱮᱫ ᱠᱟᱛᱮᱢ ᱠᱚᱭᱚᱜ ᱵᱟᱲᱟᱭᱟ, ᱦᱚᱭ ᱡᱚᱢᱮᱢ ᱛᱩᱫᱩᱜᱼᱟ᱾ ᱵᱟᱵᱟᱨᱮ, ᱫᱚᱢᱮ ᱜᱩᱰᱩ, ᱫᱚᱢᱮ᱾ ᱟᱹᱲᱤᱥ ᱜᱮ ᱜᱩᱰᱩ᱾ ᱟᱨ ᱟᱹᱰᱤ ᱜᱷᱟᱹᱲᱤᱡ ᱵᱟᱹᱧ ᱥᱟᱢᱵᱟᱣ ᱫᱟᱲᱮᱭᱟᱜ ᱠᱟᱱᱟ, ᱪᱮᱫ ᱞᱮᱠᱟ ᱠᱟᱛᱮᱧ ᱥᱟᱢᱵᱟᱣᱟ ᱵᱟᱹᱧ ᱵᱩᱡᱽ ᱮᱫᱟ ᱤᱧ ᱦᱚᱸ᱾ ᱱᱚᱜᱼᱚᱭ ᱤᱧ ᱧᱮᱞ ᱮᱫᱟ, ᱛᱤᱸᱜᱩ ᱠᱟᱛᱮ ᱦᱚᱸ ᱵᱟᱝ ᱥᱟᱢᱵᱟᱜ ᱠᱟᱱᱟ᱾ ᱟᱨ ᱵᱟᱵᱟ ᱫᱚ ᱠᱚᱭᱚᱜ ᱠᱟᱫᱤᱧᱟᱭ, ᱞᱟᱹᱭᱫᱟᱭ, "ᱪᱤᱠᱟᱹᱭᱮᱫᱟᱭ ᱡᱮ ᱤᱧ ᱢᱟ ᱫᱚ?" ᱢᱚᱱᱮ ᱢᱚᱱᱮ ᱛᱮ ᱡᱟᱹᱱᱤᱡ ᱮ ᱞᱟᱹᱭᱫᱟ᱾ ᱟᱨ ᱜᱤᱛᱤᱡ ᱠᱟᱛᱮ ᱜᱤᱧ ᱥᱟᱢᱵᱟᱣ ᱠᱮᱫᱟ, ᱢᱟᱱᱮ ᱚᱱᱟ ᱫᱚ ᱵᱷᱟᱜᱮ ᱴᱷᱤᱠ ᱦᱩᱭᱱᱟ᱾ ᱟᱨ ᱛᱤᱸᱜᱩ ᱠᱟᱛᱮ ᱫᱚ ᱵᱟᱝ ᱦᱩᱭᱩᱜ ᱠᱟᱱ ᱛᱟᱦᱮᱸᱫ, ᱚᱸᱰᱮ ᱪᱟᱠᱟ ᱴᱷᱮᱱ ᱟᱴᱚᱠᱚᱜ ᱠᱟᱱ ᱛᱟᱦᱮᱸᱫ᱾ ᱜᱤᱛᱤᱡ ᱠᱟᱛᱮ ᱠᱷᱟᱱ ᱫᱚ ᱵᱮᱥ ᱴᱷᱤᱠ ᱦᱩᱭᱱᱟ᱾ ᱱᱚᱜᱼᱚᱭ ᱵᱟᱜᱟᱣ ᱠᱚᱢᱯᱞᱤᱴ, ᱵᱟᱵᱟᱧ ᱢᱮᱛᱟᱭ ᱠᱟᱱᱟ, "ᱟᱫᱚᱧ ᱫᱚᱦᱚ ᱠᱟᱛᱟᱢᱟ, ᱱᱚᱣᱟ ᱫᱚ ᱟᱫᱚ ᱠᱳᱱᱳ ᱠᱟᱹᱢᱤ ᱨᱮ ᱵᱟᱭ ᱞᱟᱜᱟᱜ ᱛᱟᱢᱟ᱾" ᱚᱱᱟ ᱫᱚ ᱵᱮᱥ ᱴᱷᱤᱠ ᱟᱫᱚ ᱫᱚᱦᱚ ᱠᱟᱜ ᱦᱩᱭᱩᱜᱼᱟ ᱵᱟᱜᱟᱣ ᱠᱟᱛᱮ᱾ ᱥᱟᱡᱟᱣ ᱞᱮᱱᱟ᱾ ᱟᱨ ᱠᱟᱨᱚᱱᱮ ᱫᱟᱹᱲ ᱠᱮᱫᱟ, ᱫᱚᱢᱮ ᱡᱳᱨ ᱩᱫᱽᱜᱟᱹᱨ ᱠᱟᱱᱟ, ᱮᱠᱫᱚᱢ ᱫᱚᱢᱮ ᱟᱹᱲᱤᱥ ᱜᱮ ᱵᱩᱡᱷᱟᱹᱜ ᱠᱟᱱᱟ᱾ ᱟᱨ ᱵᱟᱵᱟᱭ ᱡᱟᱹᱯᱤᱫ ᱞᱮᱫᱟ ᱤᱧ ᱧᱮᱞᱛᱮ ᱮᱠᱫᱚᱢ ᱵᱮᱨᱮᱫ, ᱟᱨ ᱫᱚ ᱵᱟᱭ ᱡᱟᱹᱯᱤᱫᱟ, ᱡᱚᱢ ᱦᱚᱪᱚᱭᱮ ᱠᱟᱱ ᱨᱮᱦᱚᱸᱧ ᱟᱫᱚ ᱵᱟᱭ ᱡᱟᱹᱯᱤᱫᱟ᱾ ᱞᱟᱹᱭ ᱫᱟ ᱚᱠᱟ ᱛᱮᱪᱚ ᱡᱟᱹᱱᱤᱡ ᱪᱟᱞᱟᱜ ᱞᱟᱹᱜᱤᱫ, ᱵᱟᱜᱮ ᱦᱚᱴᱚᱣᱟᱹᱧ ᱞᱟᱹᱜᱤᱫ, ᱟᱫᱚ ᱵᱟᱭ ᱡᱟᱹᱯᱤᱫᱟ, ᱠᱟᱹᱴᱤᱡ ᱠᱤᱪᱷᱩ ᱛᱮ ᱵᱟᱭ ᱡᱟᱹᱯᱤᱫᱟ᱾ ᱟᱨ ᱩᱫᱽᱜᱟᱹᱨ ᱠᱟᱱᱟ, ᱟᱹᱲᱤᱥ ᱜᱮ ᱩᱫᱽᱜᱟᱹᱨ ᱠᱟᱱᱟ, ᱢᱟᱱᱮ ᱫᱚᱢᱮ ᱜᱚᱨᱚᱢ ᱵᱩᱡᱷᱟᱹᱜ ᱠᱟᱱᱟ᱾ ᱩᱱᱤ ᱵᱟᱵᱟᱭ ᱪᱤᱠᱟᱹᱭᱮᱫᱟ ᱧᱮᱞ ᱯᱮ᱾ ᱟᱨ ᱜᱚᱴᱟ ᱯᱚᱨᱫᱟ ᱠᱚᱧ ᱟᱬᱜᱚ ᱠᱟᱫᱟ ᱥᱮ, ᱧᱩᱛ ᱜᱮ ᱧᱮᱞᱚᱜ ᱠᱟᱱᱟ᱾ ᱟᱨ ᱱᱤᱛᱚᱜ ᱥᱤᱛᱩᱝ ᱨᱮᱱᱟᱜ ᱛᱟᱯ ᱦᱚᱸ ᱫᱚᱢᱮ ᱡᱟᱹᱥᱛᱤ, ᱳᱭ ᱡᱚᱱᱱᱚ ᱚᱱᱠᱟ᱾ ᱟᱨ ᱥᱤᱢ ᱠᱚ ᱮᱠᱫᱚᱢ ᱚᱲᱟᱜ ᱠᱚ ᱵᱚᱞᱚᱱᱟ, ᱳᱭ ᱡᱚᱱᱱᱚ ᱡᱷᱚᱛᱚᱧ ᱥᱤᱧ, ᱢᱟᱱᱮ ᱥᱤᱧ ᱵᱚᱞᱛᱮ ᱪᱮᱫ, ᱯᱚᱨᱫᱟ ᱡᱷᱚᱛᱚᱧ ᱮᱢ ᱠᱟᱫᱟ ᱵᱟᱨᱭᱟ ᱫᱩᱣᱟᱹᱨ, ᱟᱨ ᱱᱚᱸᱰᱮ ᱦᱚᱸ ᱦᱟᱞᱠᱟ ᱦᱟᱞᱠᱟᱧ ᱥᱤᱧ ᱠᱟᱫᱟ᱾ ᱛᱚ ᱟᱫᱚ ᱜᱮᱸᱫᱟᱜ ᱯᱟᱞᱴᱟᱜ ᱤᱧ, ᱟᱹᱲᱤᱥ ᱜᱮ ᱩᱫᱽᱜᱟᱹᱨ ᱠᱟᱱᱟ᱾ ᱟᱨ ᱵᱟᱨᱭᱟ ᱯᱮᱭᱟ ᱨᱤᱞᱥ ᱤᱧ ᱠᱚᱨᱟᱣ ᱠᱮᱫᱟ ᱟᱹᱰᱤ ᱫᱤᱱ ᱯᱚᱨᱮ᱾ ᱢᱚᱱᱮ ᱞᱤᱫᱟᱹᱧ ᱵᱟᱹᱧ ᱠᱚᱨᱟᱣᱟ, ᱠᱤᱱᱛᱩ ᱟᱨᱦᱚᱸᱧ ᱢᱚᱱᱮᱭᱮᱫ ᱛᱟᱦᱮᱸᱫ, ᱟᱹᱰᱤ ᱫᱤᱱ ᱠᱷᱚᱱᱤᱧ ᱢᱚᱱᱮᱭᱮᱫ ᱛᱟᱦᱮᱸᱫ ᱠᱚᱨᱟᱣᱟᱹᱧ, ᱵᱷᱤᱰᱤᱭᱳᱧ ᱠᱚᱨᱟᱣᱟ, ᱠᱤᱱᱛᱩ ᱥᱚᱢᱚᱭ ᱵᱟᱹᱧ ᱧᱟᱢᱮᱫ ᱛᱟᱦᱮᱸᱫ᱾ ᱵᱟᱵᱟᱭ ᱡᱟᱹᱯᱤᱫ ᱞᱮᱠᱷᱟᱱ ᱜᱮ ᱤᱧ ᱦᱚᱸ ᱢᱮᱫ ᱡᱟᱹᱯᱤᱫᱚᱜ ᱠᱟᱱ ᱛᱟᱦᱮᱸᱫ᱾ ᱛᱚ ᱢᱚᱱᱮ ᱠᱮᱫᱟᱹᱧ ᱛᱮᱦᱮᱧ ᱠᱚᱨᱟᱣ ᱜᱮ, ᱵᱟᱵᱟᱭ ᱡᱟᱹᱯᱤᱫ ᱠᱮᱫᱟ, ᱡᱟᱹᱯᱤᱫ ᱵᱟᱝ ᱥᱟᱱᱟᱧ ᱠᱟᱱᱟ ᱤᱧ ᱦᱚᱸ ᱟᱹᱰᱤ ᱜᱷᱟᱹᱲᱤᱡ᱾ ᱛᱚᱧ ᱠᱚᱨᱟᱣ ᱠᱮᱫᱟ᱾ ᱟᱨ ᱪᱮᱠᱟ ᱧᱮᱞᱚᱜ ᱠᱟᱱᱟ ᱠᱚᱢᱮᱱᱴ ᱠᱟᱛᱮ ᱢᱤᱛᱟᱹᱧ ᱯᱮ᱾ ᱟᱨ ᱱᱤᱛᱚᱜ ᱫᱚ ᱧᱤᱫᱟᱹ ᱨᱮᱱᱟᱜ ᱡᱚᱢᱟᱜ ᱤᱥᱤᱱ ᱦᱩᱭᱩᱜ ᱠᱟᱱᱟ᱾ ᱱᱚᱜᱼᱚᱭ ᱛᱤᱨᱮ ᱥᱩᱡᱤ ᱠᱟᱫᱟ, ᱢᱟᱱᱮ ᱩᱛᱩᱧ ᱤᱥᱤᱱ ᱠᱮᱭᱟ, ᱩᱛᱩ ᱤᱥᱤᱱ ᱨᱮᱱᱟᱜ ᱢᱤᱫᱴᱮᱱ ᱜᱚᱞᱯᱷᱚᱧ ᱢᱮᱛᱟᱯᱮ ᱠᱟᱱᱟ ᱦᱟᱯᱮ᱾ ᱟᱨ ᱱᱚᱛᱮ ᱨᱮᱫᱚ ᱞᱩᱪᱤ ᱠᱤᱫᱟᱹᱧ, ᱛᱮᱦᱮᱧ ᱫᱚ ᱵᱟᱹᱧ ᱨᱩᱴᱤ ᱠᱟᱫᱟ᱾ ᱨᱩᱴᱤ ᱫᱤᱱ ᱫᱤᱱ ᱦᱚᱸ ᱵᱷᱟᱜᱮ ᱵᱟᱭ ᱵᱩᱡᱷᱟᱹᱜ ᱠᱟᱱᱟ, ᱳᱭ ᱡᱚᱱᱱᱚ ᱞᱩᱪᱤ ᱦᱚᱸ ᱢᱟᱡᱷᱮ ᱢᱚᱫᱽᱫᱷᱮᱧ ᱡᱩᱛᱟ, ᱨᱩᱴᱤ ᱦᱚᱸ᱾ ᱟᱨ ᱱᱚᱣᱟ ᱫᱚ ᱥᱳᱣᱟᱵᱤᱱ ᱵᱷᱟᱡᱟ, ᱢᱟᱱᱮ ᱥᱳᱣᱟᱵᱤᱱ ᱟᱨ ᱟᱞᱩᱧ ᱩᱛᱩ ᱠᱮᱭᱟ ᱢᱮᱱᱛᱮ, ᱫᱤᱭᱮ ᱦᱚᱪᱪᱷᱮ ᱟᱞᱩ ᱫᱚ ᱨᱚᱸᱜᱚ ᱦᱚᱪᱚ ᱠᱟᱫᱟᱞᱮ, ᱳᱭ ᱡᱚᱱᱱᱚ ᱟᱫᱚ ᱮᱠᱮᱱ ᱥᱳᱣᱟᱵᱤᱱ ᱜᱮ ᱵᱷᱟᱡᱟ ᱠᱟᱛᱮ ᱞᱮ ᱡᱚᱢ ᱮᱫᱟ᱾ ᱛᱚ ᱜᱤᱰᱤ ᱛᱚ ᱵᱟᱝ ᱜᱟᱱᱚᱜ, ᱞᱚᱦᱚᱫ ᱞᱤᱫᱟᱹᱧ ᱟᱨ ᱫᱚᱦᱚ ᱠᱟᱜ ᱦᱚᱸ ᱥᱚᱜᱼᱟ ᱥᱮ ᱪᱤᱠᱟᱹᱜᱼᱟ ᱠᱤ ᱡᱟᱹᱱᱤ, ᱤᱧ ᱫᱚ ᱵᱟᱹᱧ ᱫᱚᱦᱚ ᱵᱟᱲᱟ ᱠᱟᱫᱟ ᱞᱟᱦᱟᱛᱮ ᱥᱳᱣᱟᱵᱤᱱ ᱫᱚ᱾ ᱟᱨ ᱱᱚᱜᱼᱚ ᱱᱚᱸᱰᱮ ᱟᱞᱩ ᱯᱮ ᱧᱮᱞ ᱮᱫᱟ, ᱮᱠᱫᱚᱢ ᱨᱚᱸᱜᱚ ᱠᱩᱭᱟᱹ ᱴᱩᱠᱩᱡ ᱠᱟᱱᱟ, ᱠᱷᱟᱹᱯᱟᱹᱨᱤ ᱠᱩᱭᱟᱹ ᱠᱷᱟᱹᱯᱟᱹᱨᱤ, ᱟᱞᱩ ᱥᱩᱫᱷᱟᱹ ᱨᱚᱸᱜᱚ ᱠᱟᱱᱟ᱾ ᱢᱟᱱᱮ ᱵᱟᱵᱟ ᱟᱡ ᱵᱩᱰᱤ ᱪᱚᱸᱫᱟ ᱦᱚᱴᱚ ᱞᱮᱫᱟ ᱟᱨ ᱟᱡ ᱫᱟᱫᱩ ᱡᱩᱞᱟᱜ ᱠᱟᱱ ᱛᱟᱦᱮᱸᱫ᱾ ᱫᱤᱭᱮ ᱠᱟᱹᱴᱤᱡ ᱪᱩᱞᱩᱝ ᱡᱟᱹᱱᱤᱡ ᱮ ᱫᱟᱜᱟᱜ ᱛᱟᱦᱮᱸᱫ ᱟᱨ ᱫᱚᱢᱮ ᱡᱩᱞ ᱧᱟᱢ ᱠᱮᱫᱟᱭ᱾ ᱠᱤ ᱡᱟᱹᱱᱤ ᱴᱷᱤᱠ ᱵᱟᱹᱧ ᱵᱟᱲᱟᱭᱟ ᱪᱮᱠᱟ ᱠᱟᱛᱮ ᱡᱮ ᱪᱤᱠᱟᱹ ᱟᱠᱟᱱᱟ᱾ ᱫᱤᱭᱮ ᱨᱚᱸᱜᱚ ᱪᱟᱵᱟ ᱟᱠᱟᱱᱟ᱾ ᱟᱫᱚ ᱩᱛᱩ ᱵᱟᱝ ᱦᱩᱭ ᱞᱮᱱᱟ, ᱳᱭ ᱡᱚᱱᱱᱚ ᱥᱩᱡᱤᱧ ᱤᱥᱤᱱ ᱠᱮᱫᱟ, ᱵᱟᱠᱷᱟᱱ ᱫᱚ ᱥᱳᱣᱟᱵᱤᱱ ᱟᱹᱞᱩᱧ ᱩᱛᱩ ᱠᱮᱭᱟ ᱢᱚᱱᱮ ᱞᱤᱫᱟᱹᱧ᱾ ᱟᱨ ᱩᱱᱤ ᱟᱞᱮᱭᱤᱡ ᱜᱮᱰᱮ ᱯᱮ ᱧᱮᱞᱮ ᱠᱟᱱᱟ, ᱛᱤᱱᱟᱹᱜ ᱫᱤᱱ ᱨᱮ ᱱᱩᱭ ᱫᱚᱧ ᱟᱹᱜᱩ ᱠᱟᱫᱮᱭᱟ, ᱟᱹᱰᱤ ᱫᱤᱱ ᱦᱩᱭᱱᱟ ᱟᱞᱮ ᱴᱷᱮᱱ, 2 ᱵᱚᱪᱷᱚᱨ ᱜᱟᱱᱮ ᱦᱩᱭᱱᱟ᱾ ᱱᱩᱭ ᱫᱚ ᱤᱧ ᱵᱟᱵᱟ ᱴᱷᱮᱱ, ᱤᱧ ᱵᱟᱵᱟ ᱛᱟᱠᱚ ᱴᱷᱮᱱ ᱠᱷᱚᱱᱤᱧ ᱟᱹᱜᱩ ᱞᱮᱫ ᱠᱚᱣᱟ, ᱟᱹᱰᱤ ᱩᱥᱛᱟᱹᱨᱤᱧ ᱟᱹᱜᱩ ᱞᱮᱫ ᱠᱚᱣᱟ, ᱪᱷᱚᱴᱤ ᱡᱟᱹᱱᱤᱡ, ᱯᱟᱸᱪ ᱪᱷᱚᱴᱤ ᱜᱤᱧ ᱟᱹᱜᱩ ᱞᱮᱫ ᱠᱚᱣᱟ᱾ ᱵᱟᱨᱭᱟ ᱵᱟᱧᱪᱟᱣ ᱠᱤᱱ ᱛᱟᱦᱮᱸ ᱠᱟᱱᱟ, ᱢᱤᱫᱴᱮᱱ ᱥᱟᱺᱰᱤ ᱛᱟᱦᱮᱸ ᱠᱟᱱ ᱛᱟᱞᱮᱭᱟ, ᱩᱱᱤ ᱫᱚ ᱜᱚᱡ ᱮᱱ ᱛᱟᱞᱮᱭᱟᱭ᱾ ᱟᱨ ᱱᱚᱜᱼᱚᱭ ᱠᱟᱨᱮᱱᱴ ᱦᱚᱸ ᱵᱟᱹᱱᱩᱜᱼᱟ, ᱫᱟᱹᱲ ᱠᱟᱫᱟᱭ ᱟᱹᱰᱤ ᱨᱮ᱾ ᱫᱚᱢᱮ ᱩᱫᱽᱜᱟᱹᱨ ᱵᱩᱡᱷᱟᱹᱜ ᱠᱟᱱᱟ᱾ ᱟᱨ ᱵᱤᱪᱷᱱᱟᱹ ᱠᱚᱦᱚᱸ ᱟᱹᱣᱨᱤᱧ ᱵᱟᱜᱟᱣᱟ, ᱱᱚᱣᱟ ᱠᱚᱜᱮᱧ ᱵᱟᱜᱟᱣ ᱞᱟᱹᱜᱤᱫ᱾